ᱡᱚᱦᱟᱨ ᱜᱮ ᱜᱟᱛᱮ ᱠᱚ, ᱥᱮᱨᱢᱟ ᱤᱯᱤᱞ ᱥᱟᱱᱛᱟᱞᱤ ᱵᱞᱚᱜ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱟᱧ ᱟᱯᱮ ᱦᱚᱸ ᱱᱟᱯᱟᱭ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱜᱟᱛᱮ ᱠᱚ, ᱛᱮᱦᱮᱧ ᱫᱚᱧ ᱥᱮᱴᱮᱨ ᱟᱠᱟᱱᱟ ᱢᱮᱨᱚᱢ ᱵᱟᱡᱟᱨ, ᱦᱟᱭᱫᱨᱟᱵᱟᱫᱽ ᱨᱮᱱᱟᱜ ᱮᱠᱫᱚᱢ ᱟᱹᱰᱤ ᱢᱟᱨᱟᱝ ᱢᱮᱨᱚᱢ ᱢᱟᱨᱠᱮᱴ ᱢᱮᱱᱟᱜᱼᱟ᱾ ᱱᱚᱰᱮ ᱫᱚ ᱥᱚᱥᱛᱟ ᱛᱮ ᱢᱮᱨᱚᱢ ᱠᱚ ᱧᱟᱢᱚᱜᱼᱟ, ᱟᱹᱰᱤ ᱥᱚᱥᱛᱟ ᱛᱮ᱾ ᱟᱨ ᱢᱮᱨᱚᱢ ᱡᱤᱞ ᱨᱮᱱᱟᱜ ᱦᱚᱸ ᱫᱟᱢ ᱮᱠᱫᱚᱢ ᱥᱚᱥᱛᱟ ᱜᱮᱭᱟ᱾ ᱚᱱᱟ ᱡᱟᱭᱜᱟ ᱜᱤᱧ ᱦᱮᱡ ᱟᱠᱟᱱᱟ᱾ ᱛᱚᱵᱮ ᱫᱮᱞᱟ ᱵᱚᱱ ᱯᱩᱨᱟᱹ ᱛᱮᱦᱮᱧ ᱫᱚ ᱟᱹᱪᱩᱨ ᱟᱛᱮᱧ ᱫᱮᱠᱷᱟᱣ ᱵᱚᱱᱟ ᱱᱚᱰᱮ ᱪᱮᱫ ᱞᱮᱠᱟ ᱢᱮᱨᱚᱢ ᱠᱚ, ᱪᱮᱫ ᱞᱮᱠᱟ ᱡᱤᱞ ᱫᱟᱢ ᱠᱚ, ᱡᱷᱚᱛᱚᱣᱟᱜ ᱤᱧ ᱫᱮᱠᱷᱟᱣ ᱟᱵᱚᱱᱟ᱾ ᱛᱚᱵᱮ ᱢᱟ ᱮᱱᱠᱷᱟᱱ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱜᱮ ᱦᱩᱭ ᱟᱠᱟᱱᱟ᱾ ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱛᱚᱵᱮ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱜᱟᱛᱮ ᱠᱚ, ᱱᱚᱜᱼᱚᱭ ᱦᱚᱨ ᱦᱚᱨ ᱛᱮᱯᱮ ᱧᱮᱞ ᱧᱟᱢᱮᱫ ᱫᱚ ᱮᱠᱮᱱ ᱴᱮᱝᱠᱟᱨ ᱛᱤᱸᱜᱩ ᱟᱠᱟᱱᱟ᱾ ᱱᱚᱣᱟ ᱫᱚ ᱮᱠᱮᱱ ᱯᱮᱴᱨᱳᱞ ᱰᱤᱡᱮᱞ ᱨᱮᱱᱟᱜ ᱠᱳᱢᱯᱟᱱᱤ᱾ ᱱᱚᱰᱮ ᱟᱹᱰᱤ ᱢᱟᱨᱟᱝ ᱤᱱᱰᱤᱭᱟᱱ ᱚᱭᱮᱞ ᱠᱳᱢᱯᱟᱱᱤ ᱢᱮᱱᱟᱜᱼᱟ, ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ᱾ ᱱᱚᱣᱟ ᱠᱳᱢᱯᱟᱱᱤ ᱯᱟᱨᱚᱢ ᱛᱟᱭᱱᱚᱢ ᱜᱮ ᱧᱮᱞ ᱯᱮ ᱱᱚᱰᱮ ᱵᱷᱟᱨᱚᱛ ᱯᱮᱴᱨᱳᱞᱤᱭᱟᱢ ᱢᱮᱱᱛᱮ ᱟᱹᱰᱤ ᱢᱟᱨᱟᱝ ᱠᱳᱢᱯᱟᱱᱤ ᱱᱚᱰᱮ ᱦᱚᱸ ᱢᱮᱱᱟᱜᱼᱟ᱾ ᱫᱷᱟᱨᱮ ᱫᱷᱟᱨᱮ ᱛᱮ ᱧᱮᱞ ᱯᱮ ᱮᱠᱷᱮᱱ ᱴᱮᱝᱠᱟᱨ ᱜᱮ ᱛᱤᱸᱜᱩ ᱟᱠᱟᱱᱟ᱾ ᱢᱟᱱᱮ ᱰᱤᱡᱮᱞ, ᱯᱮᱴᱨᱳᱞ ᱟᱨ ᱜᱮᱥ ᱡᱷᱚᱛᱚ ᱨᱚᱠᱚᱢᱟᱜ ᱜᱮ ᱱᱚᱰᱮ ᱫᱚ ᱧᱟᱢᱚᱜ ᱠᱟᱱᱟ᱾ ᱜᱟᱛᱮ ᱠᱚ, ᱥᱮᱛᱟᱜ 7:30 ᱵᱟᱡᱟᱣ ᱠᱟᱱᱟ᱾ ᱦᱚᱨ ᱨᱮ ᱪᱟᱞᱟᱜ ᱪᱟᱞᱟᱜ ᱛᱮ ᱢᱤᱫᱴᱟᱝ ᱪᱟ ᱫᱚᱠᱟᱱ ᱞᱤᱧ ᱧᱟᱢ ᱠᱮᱜᱼᱟ᱾ ᱚᱸᱰᱮ ᱫᱩᱲᱩᱵ ᱠᱟᱛᱮ ᱪᱟ ᱞᱤᱧ ᱧᱩ ᱛᱟᱨᱟ ᱠᱮᱜᱼᱟ᱾ ᱪᱟ ᱧᱩ ᱛᱟᱭᱱᱚᱢ ᱟᱵᱟᱨ ᱵᱟᱭᱤᱠ ᱜᱟᱛᱮ ᱠᱚ, ᱧᱮᱞ ᱯᱮ, ᱱᱚᱜᱼᱚᱭ ᱦᱚᱨ ᱫᱷᱟᱨᱮ ᱫᱷᱟᱨᱮ ᱛᱮ ᱮᱠᱷᱮᱱ ᱢᱮᱨᱚᱢ ᱜᱮᱠᱚ ᱫᱚᱦᱚ ᱟᱠᱟᱫ ᱠᱚᱣᱟ᱾ ᱟᱨ ᱵᱟᱡᱟᱨ ᱦᱚᱸᱞᱤᱧ ᱦᱮᱡ ᱥᱩᱨ ᱥᱮᱴᱮᱨ ᱟᱠᱟᱱᱟ᱾ ᱜᱟᱛᱮ ᱠᱚ, ᱥᱮᱥ ᱢᱮᱥ ᱢᱚᱴᱚᱱ ᱢᱟᱨᱠᱮᱴ ᱞᱤᱧ ᱵᱚᱞᱚᱱ ᱠᱟᱱᱟ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱫᱷᱟᱨᱮ ᱫᱷᱟᱨᱮ ᱛᱮ ᱮᱠᱷᱮᱱ ᱫᱚᱠᱟᱱ ᱢᱮᱱᱟᱜᱼᱟ᱾ ᱱᱚᱰᱮ ᱜᱤᱧ ᱫᱮᱠᱷᱟᱣ ᱟᱯᱮᱭᱟ᱾ कैसा है मटन? 450। 450। वो वीडियो निकाल। ᱜᱟᱛᱮ ᱠᱚ, ᱱᱚᱰᱮ ᱧᱮᱞ ᱯᱮ, ᱢᱮᱨᱚᱢ ᱵᱚᱦᱚᱜ, ᱢᱮᱨᱚᱢ ᱠᱟᱴᱟ, ᱡᱚᱛᱚ ᱚᱠᱟ ᱞᱮᱠᱟ ᱟᱛᱟᱨ ᱠᱟᱛᱮ ᱠᱚ ᱥᱟᱯᱷᱟᱭᱮᱫᱟ ᱠᱚ᱾ ᱮᱠᱷᱮᱱ ᱠᱩᱲᱤ ᱦᱚᱯᱚᱱ ᱟᱨ ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱢᱮᱱᱟᱜ ᱠᱚᱣᱟ᱾ ᱱᱚᱰᱮ ᱢᱤᱫᱴᱟᱝ ᱛᱤᱨᱞᱟᱹ ᱦᱚᱯᱚᱱ ᱧᱮᱞᱮ ᱯᱮ, ᱚᱠᱟ ᱞᱮᱠᱟ ᱢᱮᱨᱚᱢ ᱵᱚᱦᱚᱜ ᱮ ᱟᱛᱟᱨᱮᱜᱼᱟᱭ᱾ ᱱᱚᱰᱮ ᱢᱤᱫᱴᱟᱝ ᱛᱤᱨᱞᱟᱹ ᱦᱚᱯᱚᱱ ᱧᱮᱞᱮ ᱯᱮ, ᱚᱠᱟ ᱞᱮᱠᱟ ᱢᱮᱨᱚᱢ ᱵᱚᱦᱚᱜ ᱮ ᱥᱟᱢᱟᱝ ᱮᱜᱼᱟᱭ᱾ ᱱᱚᱰᱮ ᱠᱷᱚᱱᱟᱜ ᱱᱤᱛᱚᱜ ᱫᱚᱧ ᱚᱰᱚᱠᱚᱜ ᱠᱟᱱᱟ᱾ ᱱᱚᱰᱮᱱᱟᱜ ᱢᱤᱫᱴᱮᱱ ᱫᱮᱠᱷᱟᱣ ᱟᱯᱮᱭᱟ, ᱱᱤᱭᱟᱹ ᱛᱟᱭᱱᱚᱢ ᱟᱨ ᱢᱤᱫᱴᱮᱱ ᱡᱟᱭᱜᱟᱧ ᱪᱟᱞᱟᱜᱼᱟ, ᱚᱸᱰᱮᱧ ᱫᱮᱠᱷᱟᱣ ᱟᱯᱮᱭᱟ᱾ ᱵᱷᱤᱛᱤᱨ ᱥᱮᱱ ᱦᱩᱭᱩᱜ ᱠᱟᱱᱟ, ᱵᱷᱤᱛᱤᱨ ᱨᱮᱱᱟᱜ ᱦᱚᱨ ᱯᱩᱨᱟᱹ ᱠᱷᱟᱨᱟᱯ ᱜᱮᱭᱟ ᱮᱠᱫᱚᱢ᱾ ᱠᱷᱟᱲᱟ ᱰᱚᱲᱟ, ᱠᱷᱟᱲᱟ ᱰᱚᱲᱟ, ᱮᱠᱷᱮᱱ ᱠᱷᱟᱲᱟ ᱜᱮ ᱯᱮᱨᱮᱡ ᱟᱠᱟᱱᱟ᱾ ᱟᱨ ᱥᱟᱭᱤᱡ ᱮᱢ ᱧᱮᱞᱮᱫ ᱠᱤᱱᱟ ᱱᱩᱠᱤᱱ ᱢᱮᱨᱚᱢ᱾ ᱦᱟᱱᱟ ᱯᱟᱦᱴᱟ ᱧᱮᱞ ᱠᱚᱯᱮ ᱢᱮᱨᱚᱢ, ᱛᱤᱱᱟᱹᱜ ᱥᱮᱬᱟ ᱥᱮᱬᱟ ᱠᱚ ᱠᱚ ᱟᱹᱠᱷᱨᱤᱧᱮᱫ ᱠᱚᱣᱟ᱾ ᱜᱚᱴᱟ ᱜᱮ ᱮᱠᱷᱮᱱ ᱢᱮᱨᱚᱢ ᱟᱨ ᱢᱮᱨᱚᱢ ᱜᱮ᱾ ᱱᱩᱠᱩ ᱫᱚᱠᱚ ᱵᱷᱤᱲᱤ ᱠᱟᱱᱟ ᱠᱚ᱾ ᱜᱟᱛᱮ ᱠᱚ, ᱱᱚᱰᱮ ᱧᱮᱞ ᱠᱚᱯᱮ ᱛᱤᱱᱟᱹᱜ ᱥᱮᱬᱟ ᱥᱮᱬᱟ ᱢᱮᱨᱚᱢ᱾ ᱱᱩᱭ ᱢᱤᱫᱴᱟᱝ ᱛᱤᱸᱜᱩ ᱟᱠᱟᱱᱟ, ᱮᱠᱫᱚᱢ ᱠᱚ ᱩᱥᱩᱞ ᱩᱥᱩᱞᱟ ᱫᱚᱢᱮ, ᱟᱹᱰᱤ ᱥᱮᱬᱟ ᱥᱮᱬᱟ ᱢᱮᱨᱚᱢ᱾ ᱱᱚᱰᱮᱱ ᱠᱚ ᱢᱮᱨᱚᱢ ᱧᱮᱞ ᱠᱚᱯᱮ ᱛᱤᱱᱟᱹᱜ ᱥᱮᱬᱟ ᱥᱮᱬᱟ ᱟᱠᱚ᱾ ᱢᱮᱨᱚᱢ ᱠᱚ ᱵᱷᱤᱰᱤ ᱠᱚ ᱢᱮᱥᱟ ᱠᱟᱛᱮ ᱠᱚ ᱫᱚᱦᱚ ᱟᱠᱟᱫ ᱠᱚᱣᱟ ᱠᱚ᱾ ᱥᱮᱬᱟ ᱥᱮᱬᱟ ᱢᱮᱨᱚᱢ, ᱮᱠᱫᱚᱢ ᱟᱹᱰᱤ ᱥᱮᱬᱟ ᱥᱮᱬᱟ ᱠᱚ, ᱧᱮᱞ ᱠᱚᱯᱮ᱾ ᱚᱱᱟ ᱜᱟᱹᱰᱤ ᱨᱮᱫᱚ ᱢᱮᱨᱚᱢ ᱠᱚ ᱞᱳᱰᱮᱫ ᱠᱚᱣᱟ᱾ जाएंगे थोड़ा उधर तक। देखो, ये कितना बड़ा है, ᱛᱤᱱᱟᱹᱜ ᱢᱟᱨᱟᱝ ᱵᱷᱤᱲᱤ ᱠᱟᱱᱟ, ᱧᱮᱞ ᱯᱮ ᱱᱚᱰᱮ᱾ ᱜᱟᱛᱮ ᱠᱚ, ᱚᱸᱰᱮ ᱢᱤᱫᱴᱟᱝ ᱢᱮᱨᱚᱢ ᱧᱮᱞᱮ ᱯᱮ, ᱛᱤᱱ ᱢᱟᱨᱟᱝ᱾ तो छोड़, मैं नहीं दूंगा, नहीं दूंगा। तो छोड़, मैं काटता हूँ। नहीं दूंगा भाई। मैं काटता हूँ भाई। मैं नहीं दूंगा, मैं नहीं दूंगा। अरे छोड़ देना यार, इससे कहीं को तुम इसको 500 दो भाई। 500 नहीं, मेरे बकरे की जरूरत नहीं है। अरे मैं 36 कभी नहीं दूंगा। ᱛᱤᱱᱟᱹᱜ ᱥᱮᱬᱟ ᱥᱮᱬᱟ ᱢᱮᱨᱚᱢ ᱱᱚᱰᱮ, ᱢᱤᱢᱤᱫᱴᱤᱡ 25-30 ᱠᱤᱞᱳ ᱠᱟᱛᱮᱫ ᱠᱚ ᱦᱩᱭᱩᱜᱼᱟ ᱠᱚ᱾ मेरे पर अगर नहीं देता। ᱱᱩᱭ ᱧᱮᱞᱮ ᱯᱮ, ᱛᱤᱱ ᱢᱟᱨᱟᱝ ᱢᱮᱨᱚᱢ ᱠᱟᱱᱟᱭ᱾ ᱜᱟᱛᱮ ᱠᱚ, ᱵᱷᱤᱛᱤᱨᱤᱧ ᱵᱚᱞᱚᱱ ᱠᱟᱱᱟ, ᱧᱮᱞ ᱠᱚᱯᱮ, ᱢᱮᱨᱚᱢ ᱧᱮᱞ, ᱛᱤᱱᱟᱹᱜ ᱥᱮᱬᱟ ᱥᱮᱬᱟ ᱢᱮᱨᱚᱢ ᱢᱮᱱᱟᱜ ᱠᱚᱣᱟ᱾ ᱠᱩᱞᱤ ᱠᱚᱣᱟ ᱵᱚᱱ, ᱪᱮᱫ ᱞᱮᱠᱟ ᱢᱮᱨᱚᱢ ᱫᱟᱢ? ᱛᱤᱱᱟᱹᱜ ᱥᱮᱬᱟ ᱥᱮᱬᱟ ᱢᱮᱨᱚᱢ ᱧᱮᱞ ᱠᱚᱯᱮ᱾ చూస్తున్నా. ᱮᱠᱫᱚᱢ ᱥᱮᱬᱟ ᱥᱮᱬᱟ ᱢᱮᱨᱚᱢ ᱢᱮᱱᱟᱜ ᱠᱚᱣᱟ ᱱᱚᱰᱮ᱾ ఏ కిలో ఎంత? ఎన్ని కిలో ఉన్నాయి? కాదు, ఎన్ని కిలో ఉన్నాయి? ఆహా. हाँ, ना। ले, भाई, ले। उठो जी, ऊपर उठो। जरा होता जाके ऊपर उठो। ᱟᱹᱰᱤ ᱪᱚᱨᱚᱠ᱾ आगो, आगो। कैसे है? 450 ना? हेलो। हाँ, हाँ। फोन करो आप। हाँ, कटिंग। नहीं, नहीं, अभी बात करके। 450 है ना? कल है आज? हैं? काटने का। आज नहीं है, 1 वीक। आज नहीं है, एक हफ्ता बाकी। हाँ, एक हफ्ता बाकी है। ᱱᱚᱣᱟ ᱢᱟᱱᱰᱤ ᱠᱷᱚᱱᱟᱜ ᱢᱮᱨᱚᱢ ᱵᱷᱤᱰᱤ ᱦᱟᱛᱟᱣ ᱠᱟᱛᱮ ᱥᱚᱡᱷᱮ ᱜᱳᱰᱟᱣᱩᱱ ᱛᱮᱠᱚ ᱤᱫᱤ ᱠᱚᱣᱟ᱾ ᱜᱟᱛᱮ ᱠᱚ, ᱚᱠᱟ ᱞᱮᱠᱟ ᱢᱮᱨᱚᱢ ᱵᱷᱤᱰᱤ ᱡᱷᱚᱛᱚ ᱚᱠᱟ ᱞᱮᱠᱟ ᱠᱚ ᱜᱮᱫᱮᱫ ᱠᱚᱣᱟ᱾ ᱜᱚᱴᱟ ᱯᱟᱦᱴᱟ ᱜᱮ ᱧᱮᱞ ᱠᱚᱯᱮ, ᱮᱠᱷᱮᱱ ᱢᱮᱨᱚᱢ ᱵᱷᱤᱰᱤ ᱜᱮᱠᱚ ᱟᱠᱟ ᱟᱠᱟᱫ ᱠᱚᱣᱟ ᱜᱮᱫ ᱠᱟᱛᱮ᱾ ᱜᱟᱛᱮ ᱠᱚ, ᱥᱮᱥᱢᱮᱥ ᱚᱱᱟ ᱢᱮᱨᱚᱢ ᱵᱟᱡᱟᱨ ᱠᱷᱚᱱᱟᱜ ᱤᱧ ᱚᱰᱚᱠ ᱦᱮᱡ ᱮᱱᱟ ᱵᱟᱦᱨᱮ ᱥᱮᱫ᱾ ᱜᱟᱛᱮ ᱠᱚ, ᱛᱮᱦᱮᱧᱟᱜ ᱱᱚᱣᱟ ᱢᱮᱨᱚᱢ ᱵᱟᱡᱟᱨ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ? ᱟᱨ ᱵᱷᱤᱛᱤᱨ ᱨᱮ ᱚᱠᱟᱨᱮ ᱢᱮᱨᱚᱢ ᱠᱚ ᱜᱮᱫᱮᱫ ᱠᱚᱫᱚ, ᱚᱱᱟ ᱡᱟᱭᱜᱟ ᱨᱮᱱᱟᱜ ᱵᱷᱤᱰᱤᱭᱳ ᱵᱟᱠᱚ ᱛᱩᱞᱟᱹᱣ ᱦᱚᱪᱚᱣᱟᱜ ᱠᱟᱱ ᱛᱟᱦᱮᱸᱫ᱾ ᱛᱚᱵᱩ ᱨᱮᱦᱚᱸ ᱢᱤᱫ ᱵᱟᱨ ᱥᱚᱴ ᱤᱧ ᱦᱟᱛᱟᱣ ᱠᱮᱫ ᱜᱮᱭᱟ ᱟᱯᱮ ᱠᱚ ᱞᱟᱹᱜᱤᱫ᱾ ᱡᱟᱦᱟᱸ ᱛᱤᱥ ᱦᱟᱭᱫᱨᱟᱵᱟᱫᱽ ᱨᱮᱱᱟᱜ ᱢᱮᱨᱚᱢ ᱵᱟᱡᱟᱨ ᱯᱮ ᱦᱤᱡᱩᱜ ᱠᱷᱟᱱ, ᱪᱮᱝᱜᱤ ᱪᱮᱨᱞᱟ ᱢᱮᱱᱛᱮ ᱡᱟᱭᱜᱟ ᱨᱮᱱᱟᱜ ᱧᱩᱛᱩᱢ ᱠᱟᱱᱟ, ᱪᱮᱝᱜᱤ ᱪᱮᱨᱞᱟ᱾ ᱛᱚ ᱱᱚᱰᱮ ᱜᱤᱧ ᱥᱮᱱ ᱞᱮᱱᱟ᱾ ᱛᱮᱦᱮᱧᱟᱜ ᱢᱮᱨᱚᱢ, ᱠᱷᱟᱹᱞᱤ ᱢᱮᱨᱚᱢ ᱢᱟ ᱢᱮᱨᱚᱢ ᱜᱚᱴ, ᱟᱨ ᱢᱮᱨᱚᱢ ᱱᱩᱱᱟᱹᱜ ᱥᱚᱥᱛᱟ ᱛᱮᱠᱚ ᱧᱟᱢᱚᱜ ᱠᱟᱱᱟ, ᱞᱟᱹᱭ ᱨᱮᱱᱟᱜ ᱪᱮᱫ ᱦᱚᱸ ᱵᱟᱹᱪᱩᱜ ᱠᱟᱜᱼᱟ᱾ ᱢᱟᱱᱮ ᱪᱮᱫ ᱤᱧ ᱞᱟᱹᱭ ᱟᱯᱮᱭᱟ ᱜᱟᱛᱮ ᱠᱚ, 400 ᱴᱟᱠᱟ ᱠᱮᱡᱤ ᱢᱚᱴᱚᱱ, ᱩᱱᱟᱹᱜ ᱥᱚᱥᱛᱟ ᱫᱚ ᱚᱠᱟ ᱨᱮᱦᱚᱸ ᱵᱟᱹᱧ ᱵᱟᱲᱟᱭᱟ ᱟᱨ ᱚᱠᱟ ᱨᱮᱦᱚᱸ ᱵᱟᱹᱧ ᱟᱸᱡᱚᱢ ᱟᱠᱟᱫᱟ᱾ 400 ᱴᱟᱠᱟ ᱠᱮᱡᱤ ᱢᱚᱴᱚᱱ, ᱟᱨ ᱡᱩᱫᱤ ᱟᱢ ᱜᱚᱴᱟ ᱛᱮᱢ ᱦᱟᱛᱟᱣᱮᱭᱟ, ᱢᱤᱫ ᱦᱚᱲᱮ ᱦᱟᱛᱟᱣ ᱠᱮᱫ ᱠᱚᱣᱟ ᱜᱚᱴᱟ ᱛᱮ, ᱢᱤᱢᱤᱫᱴᱤᱡ 15 ᱠᱤᱞᱳ ᱠᱟᱛᱮᱫ ᱠᱚ ᱦᱩᱭᱩᱜᱼᱟ᱾ ᱯᱮᱭᱟ ᱢᱮᱨᱚᱢ ᱨᱮ ᱢᱟᱛᱨᱚ 6000 ᱴᱟᱠᱟᱭ ᱮᱢ ᱠᱮᱜᱼᱟ᱾ ᱤᱧ ᱢᱟᱧ ᱚᱵᱟᱠ ᱩᱛᱟᱹᱨ ᱮᱱᱟ᱾ ᱯᱮᱭᱟ ᱢᱮᱨᱚᱢ ᱨᱮ 15 ᱠᱤᱞᱳ ᱠᱟᱛᱮᱫ ᱢᱮᱱᱟᱜ ᱠᱚᱣᱟ, ᱢᱟᱛᱨᱚ 6000 ᱴᱟᱠᱟ᱾ ᱩᱱᱟᱹᱜ ᱥᱚᱥᱛᱟ ᱛᱮ ᱢᱮᱨᱚᱢ ᱠᱚ ᱟᱹᱠᱷᱨᱤᱧᱮᱫ ᱠᱚᱣᱟ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧᱟᱜ ᱱᱚᱣᱟ ᱢᱮᱨᱚᱢ ᱵᱟᱡᱟᱨ ᱢᱟᱨᱠᱮᱴ ᱤᱧ ᱫᱟᱬᱟ ᱟᱹᱜᱩ ᱦᱚᱪᱚ ᱠᱮᱫ ᱯᱮᱭᱟ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱮᱥᱤ ᱵᱮᱥᱤ ᱥᱮᱭᱟᱨ ᱛᱟᱵᱚᱱ ᱯᱮ᱾ ᱟᱨ ᱡᱟᱦᱟᱱ ᱵᱷᱤᱰᱤᱭᱳᱧ ᱟᱯᱞᱳᱰ ᱞᱮᱠᱷᱟᱱ ᱡᱷᱚᱛᱚ ᱠᱷᱚᱱᱟᱜ ᱯᱩᱭᱞᱩ ᱨᱮ ᱟᱯᱮ ᱯᱮ ᱧᱮᱞ ᱧᱟᱢᱟ᱾ ᱟᱨ ᱥᱮᱨᱢᱟ ᱤᱯᱤᱞ ᱥᱟᱱᱛᱟᱞᱤ ᱵᱞᱚᱜ ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱜᱟᱛᱮ ᱠᱚ, ᱛᱮᱦᱮᱧᱠᱟᱨ ᱢᱚᱛᱚᱱ ᱵᱤᱫᱟᱹᱭ ᱦᱟᱛᱟᱣ ᱮᱫᱟ᱾ ᱵᱟᱭ ᱵᱟᱭ, ᱟᱭᱢᱟ ᱥᱟᱨᱦᱟᱣ᱾